ᱤᱧᱟᱹᱜ ᱟᱲᱟᱝ ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱤᱧ ᱯᱟᱦᱴᱟ ᱠᱷᱚᱱ ᱛᱮᱦᱮᱧ ᱫᱚ ᱯᱷᱩᱨᱜᱟᱹᱞ ᱢᱟᱦᱟ᱾ ᱯᱷᱩᱨᱜᱟᱹᱞ ᱢᱟᱦᱟ ᱫᱤᱥᱟᱹ ᱠᱟᱛᱮ ᱤᱧ ᱢᱤᱫᱴᱟᱝ ᱚᱱᱚᱬᱦᱮᱧ ᱟᱸᱡᱚᱢ ᱟᱯᱮ ᱠᱟᱱᱟ᱾ ᱚᱱᱚᱬᱦᱮ ᱧᱩᱛᱩᱢ ᱫᱚ ᱪᱤᱨᱜᱟᱹᱞ ᱟᱠᱟᱱ ᱠᱟᱛᱷᱟᱭ ᱢᱟᱹᱱᱢᱤ ᱡᱤᱣᱤ᱾ ᱚᱱᱚᱞᱤᱭᱟᱹ ᱫᱚ ᱤᱧ ᱜᱮ᱾ ᱠᱟᱜᱚᱡᱽ ᱨᱮ ᱠᱚᱞᱚᱢ ᱨᱮ ᱢᱚᱪᱟ ᱠᱟᱛᱷᱟ ᱨᱮ ᱯᱷᱩᱨᱜᱟᱹᱞ ᱟᱠᱟᱱ ᱥᱟᱹᱨᱤ ᱵᱷᱟᱨᱚᱛ ᱫᱤᱥᱚᱢ᱾ ᱪᱤᱨᱜᱟᱹᱞ ᱟᱠᱟᱱ ᱠᱚ ᱠᱟᱛᱷᱟᱭ ᱥᱚᱢᱟᱡᱽ ᱥᱩᱛᱩᱜ ᱢᱟᱹᱱᱢᱤ ᱡᱤᱣᱤ᱾ ᱱᱚᱣᱟ ᱨᱟᱹᱥᱠᱟᱹ ᱛᱮ ᱤᱧ ᱛᱟᱲᱟᱢ ᱯᱟᱨᱚᱢ ᱞᱤᱫᱤᱧ ᱱᱟᱭᱚ ᱥᱟᱨᱡᱚᱢ ᱰᱟᱹᱨ ᱛᱮ ᱵᱮᱱᱟᱣ ᱵᱟᱹᱯᱩᱣᱟᱜ ᱪᱟᱹᱣᱠᱟᱴᱷᱟ᱾ ᱱᱟᱡᱚᱢ ᱠᱤᱫᱤᱧ ᱱᱟᱭᱚ, ᱤᱧ ᱫᱚ ᱢᱟᱥᱮ ᱥᱟᱱᱛᱟᱲ ᱦᱚᱯᱚᱱ᱾ ᱠᱷᱟᱴᱚ ᱜᱤᱭᱟᱹᱧ ᱱᱟᱭᱚᱧ ᱦᱮᱸᱫᱮ ᱜᱮᱭᱟ᱾ ᱥᱚᱢᱟᱡᱽ ᱛᱟᱞᱟ ᱴᱮᱸᱰᱟᱨ ᱢᱟᱹᱪᱤ ᱢᱟ ᱠᱟᱛᱷᱟᱭ ᱤᱧ ᱧᱩᱛᱩᱢ ᱫᱚ ᱵᱟᱝ᱾ ᱵᱟᱥᱠᱮ ᱫᱟᱠᱟ ᱡᱚᱢ ᱠᱟᱛᱮ, ᱠᱟᱜᱚᱡᱽ ᱠᱚᱞᱚᱢ ᱥᱟᱵ ᱠᱟᱛᱮ, ᱱᱩᱰᱩᱝ ᱞᱤᱫᱤᱧ ᱱᱟᱭᱚᱧ ᱛᱚᱞᱟᱥ ᱞᱤᱫᱟᱹᱧ᱾ ᱛᱚᱞᱟᱥ ᱞᱤᱫᱤᱧ ᱱᱟᱭᱚ ᱯᱷᱩᱨᱜᱟᱹᱞ ᱟᱠᱟᱱ ᱵᱷᱟᱨᱚᱛ ᱫᱤᱥᱚᱢ᱾ ᱟᱹᱭᱩᱨ ᱞᱤᱫᱤᱧ ᱱᱟᱭᱚ ᱯᱟᱸᱡᱟ ᱞᱮᱫ ᱠᱚᱣᱟᱹᱧ, ᱯᱟᱸᱡᱟ ᱞᱮᱫ ᱠᱚᱣᱟᱹᱧ ᱱᱟᱭᱚ ᱪᱤᱨᱜᱟᱹᱞ ᱟᱠᱟᱱ ᱢᱟᱹᱱᱢᱤ ᱦᱚᱯᱚᱱ᱾ ᱧᱮᱞ ᱟᱹᱜᱩ ᱠᱤᱫᱤᱧ ᱱᱟᱭᱚ, ᱵᱟᱰᱟᱭ ᱟᱹᱜᱩ ᱠᱤᱫᱤᱧ᱾ ᱥᱟᱱᱛᱟᱲ ᱵᱚᱭᱦᱟ ᱛᱤᱧ ᱫᱚ, ᱥᱟᱱᱛᱟᱲ ᱵᱚᱭᱦᱟ ᱛᱤᱧ ᱫᱚ ᱱᱟᱭᱚ ᱛᱟᱭᱚᱢ ᱨᱮᱜᱮ᱾ ᱫᱟᱞᱮ ᱠᱟᱱᱟ ᱠᱚ ᱱᱟᱭᱚ, ᱛᱚᱞᱮ ᱠᱟᱱᱟ ᱠᱚ, ᱦᱟᱢᱮᱴᱮᱫ ᱛᱟᱭᱟ ᱠᱚ ᱱᱟᱭᱚ ᱡᱟᱸᱜᱟ ᱞᱟᱛᱟᱨ ᱚᱛ ᱦᱟᱥᱟ᱾ ᱨᱮᱯᱮᱡ ᱥᱟᱹᱨᱤᱭᱮ ᱠᱟᱱᱟ ᱠᱚ ᱱᱟᱭᱚ, ᱛᱤᱨᱮ ᱥᱟᱯᱟᱵ ᱠᱟᱜᱚᱡᱽ ᱠᱚᱞᱚᱢ᱾ ᱡᱚᱦᱟᱨ᱾ ᱢᱟ ᱮᱱᱠᱷᱟᱱ ᱟᱢᱟᱜ ᱟᱲᱟᱝ ᱤᱧᱟᱹᱜ ᱟᱲᱟᱝ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾